ᱛᱮᱦᱮᱧ ᱡᱟᱦᱟᱸᱭ ᱟᱵᱚ ᱫᱤᱥᱚᱢ ᱜᱩᱨᱩ ᱥᱤᱵᱩ ᱥᱚᱨᱮᱱ ᱟᱹᱫᱤᱵᱟᱹᱥᱤ ᱠᱚᱣᱟᱜ ᱟᱹᱰᱤ ᱯᱟᱹᱛᱭᱟᱹᱣ ᱛᱟᱦᱮᱸ ᱠᱟᱱᱟ, ᱡᱚᱛᱚ ᱠᱷᱚᱱ ᱢᱟᱨᱟᱝ ᱵᱚᱸᱜᱟ ᱛᱟᱵᱚᱱ ᱢᱟᱨᱟᱝ ᱵᱩᱨᱩ, ᱚᱱᱟ ᱡᱚᱭᱱᱚ ᱠᱚᱣᱟᱜ ᱛᱤᱨᱮ ᱟᱹᱠᱷᱨᱤᱧ ᱠᱮᱜᱼᱟ᱾ ᱢᱮᱱᱠᱷᱟᱱ ᱛᱮᱦᱮᱧ ᱱᱩᱭ ᱫᱚ ᱟᱵᱚ ᱛᱟᱞᱟᱨᱮ ᱯᱨᱚᱢᱟᱬᱮᱱᱟ ᱡᱮ ᱱᱩᱭ ᱫᱚ ᱟᱵᱚ ᱟᱹᱫᱤᱵᱟᱹᱥᱤ ᱠᱚ ᱛᱤᱥ ᱦᱚᱸ ᱵᱟᱭ ᱵᱟᱧᱪᱟᱣ ᱫᱟᱲᱮᱭᱟᱵᱚᱱᱟ᱾ ᱟᱹᱫᱤᱵᱟᱹᱥᱤ ᱠᱚ ᱜᱚᱜᱚᱡ ᱨᱮᱱᱟᱜ ᱠᱟᱹᱢᱤ ᱦᱚᱨᱟ ᱜᱮ ᱱᱩᱭᱮ ᱛᱚᱸᱜᱮ ᱤᱫᱤ ᱟᱠᱟᱫᱼᱟ᱾ आप सभी दर्शक को सेंगेल संदेश यूट्यूब चैनल में स्वागत है। ये चैनल में आदिवासी सेंगेल अभियान और आदिवासी समुदाय से जुड़े हुए समाचार सुनने को, देखने को मिलेगा। इसी तरह वीडियो पाने के लिए इस चैनल को सब्सक्राइब और पेज को फॉलो करके हमारे साथ जुड़े रहे। सेंगेल जोहार। ᱥᱟᱱᱟᱢ ᱠᱚ ᱡᱚᱦᱟᱨ᱾ ᱤᱧ ᱠᱟᱹᱲᱩᱨᱟᱢ ᱢᱩᱨᱢᱩ, ᱳᱰᱤᱥᱟ ᱯᱚᱱᱚᱛ ᱥᱮᱸᱜᱮᱞ ᱯᱟᱨᱜᱟᱱᱟ ᱟᱨ ᱨᱟᱭᱨᱚᱝᱯᱩᱨ ᱡᱚᱱᱟᱞ ᱦᱮᱰ᱾ ᱟᱫᱚ ᱱᱚᱜᱼᱚᱭ ᱛᱮᱦᱮᱧ ᱱᱚᱰᱮ ᱢᱤᱫᱴᱟᱝ ᱱᱚᱣᱟ ᱜᱮ ᱴᱷᱟᱹᱣᱠᱟᱹ ᱜᱟᱞᱢᱟᱨᱟᱣ ᱨᱮᱱᱟᱜ ᱢᱮᱱᱟᱜᱼᱟ ᱡᱮ ᱟᱥᱮᱠᱟ, ᱳᱰᱤᱥᱟ ᱟᱥᱮᱠᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱟᱭᱨᱚᱝᱯᱩᱨ ᱦᱚᱛᱮᱛᱮ ᱡᱟᱦᱟᱸ ᱟᱹᱫᱤᱵᱟᱹᱥᱤ ᱥᱮᱱᱮᱞᱮᱫ ᱱᱚᱰᱮ ᱫᱚᱦᱚ ᱟᱠᱟᱱᱟ, ᱟᱫᱚ ᱱᱚᱣᱟ ᱥᱮᱱᱮᱞᱮᱫ ᱨᱮ ᱢᱟᱨᱟᱝ ᱯᱮᱲᱟ ᱞᱮᱠᱟᱛᱮ ᱥᱤᱵᱩ ᱥᱚᱨᱮᱱ ᱫᱤᱥᱚᱢ ᱜᱩᱨᱩ ᱜᱚᱢᱠᱮ ᱱᱚᱰᱮ ᱱᱮᱣᱛᱟ ᱟᱠᱟᱱᱟᱭ᱾ ᱟᱫᱚ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱫᱚ ᱱᱚᱣᱟ ᱟᱵᱚ ᱳᱰᱤᱥᱟ ᱥᱴᱮᱴ ᱯᱟᱦᱴᱟ ᱠᱷᱚᱱ ᱛᱮᱦᱮᱧ ᱥᱤᱵᱩ ᱥᱚᱨᱮᱱᱟᱜ ᱱᱚᱰᱮ ᱦᱤᱡᱩᱜ ᱫᱚ ᱟᱹᱰᱤ ᱡᱳᱨᱫᱟᱨ ᱵᱤᱨᱳᱫᱷ ᱢᱮᱱᱟᱜᱼᱟ᱾ ᱠᱟᱨᱚᱱ ᱛᱮᱦᱮᱧ ᱱᱩᱭ ᱡᱟᱦᱟᱸᱭ ᱫᱤᱥᱚᱢ ᱜᱩᱨᱩ ᱥᱤᱵᱩ ᱥᱚᱨᱮᱱ, ᱱᱩᱠᱩ ᱚᱠᱟ ᱩᱭᱦᱟᱹᱨ, ᱚᱠᱟ ᱪᱤᱱᱛᱟᱹ ᱛᱮ ᱱᱩᱠᱩ ᱠᱚ ᱱᱮᱣᱛᱟ ᱟᱠᱟᱫᱮᱭᱟ, ᱱᱚᱣᱟ ᱠᱟᱛᱷᱟ ᱵᱟᱭ ᱵᱩᱡᱷᱟᱹᱜ ᱠᱟᱱᱟ᱾ ᱵᱟᱝ ᱫᱚ ᱟᱹᱫᱤᱵᱟᱹᱥᱤ ᱠᱚ ᱵᱟᱧᱪᱟᱣ ᱞᱟᱹᱜᱤᱫ, ᱵᱟᱝ ᱫᱚ ᱟᱹᱫᱤᱵᱟᱹᱥᱤ ᱠᱚ ᱜᱚᱜᱚᱡ ᱞᱟᱹᱜᱤᱫ᱾ ᱢᱮᱱᱠᱷᱟᱱ ᱥᱤᱵᱩ ᱥᱚᱨᱮᱱᱟᱜ ᱠᱟᱨᱱᱟᱢᱟ ᱱᱚᱰᱮ ᱠᱷᱟᱴᱚ ᱛᱮ ᱛᱮᱦᱮᱧ ᱟᱯᱮ ᱠᱚ ᱥᱟᱢᱟᱝ ᱨᱮ ᱤᱧᱤᱧ ᱞᱟᱹᱭ ᱥᱚᱫᱚᱨᱟ᱾ ᱛᱮᱦᱮᱧ ᱡᱟᱦᱟᱸᱭ ᱟᱵᱚ ᱫᱤᱥᱚᱢ ᱜᱩᱨᱩ ᱥᱤᱵᱩ ᱥᱚᱨᱮᱱ ᱟᱹᱫᱤᱵᱟᱹᱥᱤ ᱠᱚᱣᱟᱜ ᱟᱹᱰᱤ ᱯᱟᱹᱛᱭᱟᱹᱣ ᱛᱟᱦᱮᱸ ᱠᱟᱱᱟ, ᱱᱩᱭ ᱢᱤᱫ ᱫᱤᱱ ᱦᱤᱞᱳᱜ ᱟᱵᱚ ᱟᱹᱫᱤᱵᱟᱹᱥᱤ ᱠᱚᱭ ᱵᱟᱧᱪᱟᱣ ᱵᱚᱱᱟ᱾ ᱢᱮᱱᱠᱷᱟᱱ ᱱᱩᱭᱟᱜ ᱠᱟᱹᱢᱤ ᱦᱚᱨᱟ ᱡᱟᱦᱟᱸ ᱧᱮᱞ ᱮᱱᱟ ᱡᱮ ᱱᱚᱜᱼᱚᱭ ᱟᱵᱚ 1993 ᱢᱚᱥᱤᱦᱟ ᱨᱮ ᱡᱟᱦᱟᱸ ᱯᱤ.ᱵᱷᱤ. ᱱᱚᱨᱥᱤᱝ ᱨᱟᱣᱟᱜ ᱥᱚᱨᱠᱟᱨ ᱧᱩᱨᱩᱜ ᱠᱟᱱ ᱛᱟᱦᱮᱸᱱ, ᱩᱱ ᱥᱚᱢᱚᱭ ᱩᱱᱤ ᱵᱩᱨᱦᱚᱛ ᱡᱷᱟᱲᱠᱷᱚᱸᱰ ᱦᱟᱛᱟᱣ ᱵᱚᱫᱚᱞ ᱛᱮ ᱩᱱᱤ 3.5 ᱠᱳᱴᱤ ᱴᱟᱠᱟᱭ ᱦᱟᱛᱟᱣ ᱠᱮᱜᱼᱟ᱾ ᱟᱨ ᱚᱱᱟ ᱞᱟᱹᱜᱤᱫ ᱛᱮ ᱩᱱᱤ ᱡᱮᱞ ᱦᱚᱸᱭ ᱪᱟᱞᱟᱣ ᱮᱱᱟ᱾ ᱟᱨᱦᱚᱸ ᱚᱱᱠᱟᱜᱮ ᱫᱚᱥᱟᱨ ᱫᱚ ᱩᱱᱤ ᱱᱚᱜᱼᱚᱭ ᱡᱮᱮᱢᱮᱢ ᱥᱚᱨᱠᱟᱨ ᱜᱮ ᱦᱮᱢᱚᱱᱛᱚ ᱥᱚᱨᱮᱱ ᱱᱚᱜᱼᱚᱭ 5 ᱡᱟᱱᱩᱣᱟᱨᱤ 2023 ᱦᱤᱞᱳᱜ ᱟᱵᱚᱣᱟᱜ ᱡᱟᱦᱟᱸ ᱡᱚᱛᱚ ᱠᱷᱚᱱ ᱢᱟᱨᱟᱝ ᱵᱚᱸᱜᱟ ᱛᱟᱵᱚᱱ ᱢᱟᱨᱟᱝ ᱵᱩᱨᱩ, ᱚᱱᱟ ᱡᱚᱭᱱᱚ ᱠᱚᱣᱟᱜ ᱛᱤᱨᱮ ᱟᱹᱠᱷᱨᱤᱧ ᱠᱮᱜᱼᱟ᱾ ᱛᱮᱥᱟᱨ ᱫᱚ ᱱᱚᱣᱟ ᱠᱟᱛᱷᱟ ᱠᱟᱱᱟ ᱡᱮ ᱱᱩᱭ ᱡᱮᱮᱢᱮᱢ ᱜᱮ ᱡᱮ ᱛᱮᱦᱮᱧ ᱟᱵᱚᱣᱟᱜ ᱡᱟᱦᱟᱸ ᱱᱚᱣᱟ ᱚᱛ ᱦᱟᱥᱟ ᱵᱟᱧᱪᱟᱣ ᱠᱚᱵᱚᱡᱽ CNT SPT act ᱨᱟᱹᱯᱩᱫ ᱠᱟᱛᱮᱱ ᱩᱱᱤ ᱞᱮᱱᱰ ᱯᱩᱞᱮ ᱵᱮᱱᱟᱣ ᱠᱮᱜᱼᱟ᱾ ᱢᱮᱱᱠᱷᱟᱱ ᱟᱹᱫᱤᱵᱟᱹᱥᱤ ᱠᱚ ᱜᱚᱜᱚᱡ ᱨᱮᱱᱟᱜ ᱠᱟᱹᱱᱩᱱ ᱜᱮ ᱚᱱᱟ ᱦᱚᱸᱭ ᱵᱮᱱᱟᱣ ᱠᱮᱜᱼᱟ, ᱚᱛ ᱦᱟᱥᱟ ᱨᱮᱨᱮᱡ ᱨᱮᱱᱟᱜ ᱠᱟᱹᱱᱩᱱ᱾ ᱚᱱᱟ ᱛᱟᱭᱚᱢ ᱫᱚ ᱱᱚᱜᱼᱚᱭ ᱡᱟᱦᱟᱸ ᱫᱷᱚᱨᱚᱢ ᱧᱩᱛᱩᱢ ᱛᱮ ᱟᱡ ᱢᱤᱫᱴᱟᱝ ᱟᱡᱟᱜ ᱠᱮᱵᱤᱱᱮᱴ ᱨᱮᱭ ᱯᱟᱥ ᱠᱮᱜᱼᱟ, ᱚᱱᱟ ᱫᱚ ᱥᱟᱨᱱᱟ ᱫᱷᱚᱨᱚᱢ ᱥᱩᱢᱩᱝ ᱫᱚ ᱵᱟᱝᱜᱮ, ᱚᱸᱰᱮ ᱫᱚ ᱟᱹᱫᱤᱵᱟᱹᱥᱤ ᱥᱟᱨᱱᱟ ᱫᱷᱚᱨᱚᱢ ᱧᱩᱛᱩᱢ ᱛᱮ ᱟᱡ ᱯᱟᱥ ᱠᱮᱜᱼᱟᱭ ᱟᱨ ᱨᱟᱡᱽᱡᱚᱯᱟᱲᱟᱜ ᱵᱤᱱᱟᱹ ᱥᱟᱭᱤᱱ ᱛᱮᱜᱮ ᱩᱱᱤ ᱫᱤᱞᱞᱤ ᱵᱷᱮᱡᱟ ᱠᱮᱜᱼᱟᱭ᱾ ᱢᱮᱱᱠᱷᱟᱱ ᱚᱱᱟ ᱪᱤᱴᱷᱤ ᱫᱚ ᱟᱡ ᱴᱷᱮᱱ ᱟᱯᱚᱥ ᱦᱮᱡ ᱮᱱᱟ᱾ ᱟᱨ ᱱᱚᱰᱮ ᱱᱚᱣᱟ ᱡᱷᱟᱲᱠᱷᱚᱸᱰ ᱨᱟᱡᱽ ᱨᱮ ᱩᱱᱤ ᱫᱚ ᱜᱚᱴᱟ ᱜᱮ ᱮᱱᱮᱡ ᱥᱮᱨᱮᱧ ᱟᱛᱮ ᱵᱟᱡᱽ ᱵᱟᱡᱽᱱᱟ ᱦᱟᱱᱛᱮ ᱞᱟᱹᱰᱩᱭ ᱦᱟᱹᱴᱤᱧ ᱠᱮᱜᱼᱟ᱾ ᱢᱮᱱᱠᱷᱟᱱ ᱱᱚᱣᱟ ᱫᱚ ᱟᱹᱫᱤᱵᱟᱹᱥᱤ ᱠᱚ ᱞᱟᱹᱜᱤᱫ ᱟᱹᱰᱤ ᱢᱟᱨᱟᱝ, ᱥᱟᱨᱱᱟ ᱫᱷᱚᱨᱚᱢ ᱦᱚᱲ ᱠᱚ ᱞᱟᱹᱜᱤᱫ ᱟᱹᱰᱤ ᱢᱟᱨᱟᱝ ᱫᱷᱚᱠᱠᱟ ᱠᱟᱱᱟ᱾ ᱟᱨᱦᱚᱸ ᱚᱱᱠᱟᱜᱮ ᱯᱩᱱᱟᱜ ᱫᱚ ᱱᱚᱣᱟ ᱞᱤᱧ ᱢᱮᱱᱟ ᱡᱮ ᱱᱩᱭ ᱟᱹᱫᱤᱵᱟᱹᱥᱤ ᱠᱩᱲᱢᱤ ᱠᱚ ᱡᱟᱦᱟᱸ ᱠᱚ ᱞᱟᱹᱭᱩᱜ ᱠᱟᱱᱟ, ᱢᱮᱱᱠᱷᱟᱱ ᱱᱩᱠᱩ ᱠᱩᱲᱢᱤ ᱠᱚ ᱟᱹᱫᱤᱵᱟᱹᱥᱤ ᱵᱮᱱᱟᱣ ᱞᱟᱹᱜᱤᱫ ᱟᱡ ᱜᱮ ᱯᱨᱚᱛᱷᱚᱢ ᱟᱡᱟᱜ ᱠᱮᱵᱤᱱᱮᱴ ᱨᱮ ᱯᱟᱥ ᱠᱟᱛᱮᱱ ᱩᱱᱤ ᱠᱮᱱᱫᱨᱚ ᱥᱚᱨᱠᱟᱨᱮ ᱥᱩᱯᱟᱨᱤᱥ ᱠᱮᱫᱮᱭᱟ᱾ ᱢᱮᱱᱠᱷᱟᱱ ᱡᱟᱦᱟᱸ ᱛᱤᱱᱟᱹᱜ ᱜᱮ ᱟᱡᱟᱜ ᱢᱮᱱᱟᱜᱼᱟ ᱱᱚᱣᱟ ᱠᱟᱹᱢᱤ ᱦᱚᱨᱟ, ᱡᱚᱛᱚ ᱜᱮ ᱟᱹᱫᱤᱵᱟᱹᱥᱤ ᱜᱚᱜᱚᱡ ᱞᱮᱠᱟᱱ ᱠᱟᱹᱢᱤ ᱦᱚᱨᱟ ᱜᱮ ᱧᱮᱞᱚᱜ ᱠᱟᱱᱟ᱾ ᱢᱮᱱᱠᱷᱟᱱ ᱛᱮᱦᱮᱧ ᱱᱩᱭ ᱫᱚ ᱟᱵᱚ ᱛᱟᱞᱟᱨᱮ ᱯᱨᱚᱢᱟᱬᱮᱱᱟ ᱡᱮ ᱱᱩᱭ ᱫᱚ ᱟᱵᱚ ᱟᱹᱫᱤᱵᱟᱹᱥᱤ ᱠᱚ ᱛᱤᱥ ᱦᱚᱸ ᱵᱟᱭ ᱵᱟᱧᱪᱟᱣ ᱫᱟᱲᱮᱭᱟᱵᱚᱱᱟ᱾ ᱟᱹᱫᱤᱵᱟᱹᱥᱤ ᱠᱚ ᱜᱚᱜᱚᱡ ᱨᱮᱱᱟᱜ ᱠᱟᱹᱢᱤ ᱦᱚᱨᱟ ᱜᱮ ᱱᱩᱭᱮ ᱛᱚᱸᱜᱮ ᱤᱫᱤ ᱟᱠᱟᱫᱼᱟ᱾ ᱱᱤᱛ ᱦᱚᱸ ᱱᱤᱛ ᱫᱷᱟᱹᱵᱤᱡ ᱛᱮᱦᱮᱧ ᱱᱚᱣᱟ ᱡᱷᱟᱲᱠᱷᱚᱸᱰ ᱨᱟᱡᱽ ᱱᱚᱜᱼᱚᱭ ᱢᱮᱱᱫᱚ 20 ᱥᱟᱞ ᱠᱷᱚᱱ ᱯᱟᱨᱚᱢᱮᱱᱟ, ᱢᱮᱱᱠᱷᱟᱱ ᱱᱚᱰᱮ ᱛᱮᱦᱮᱧ ᱱᱚᱣᱟ ᱟᱵᱚ ᱥᱟᱱᱛᱟᱲᱤ ᱵᱷᱟᱥᱟ ᱯᱨᱚᱛᱷᱚᱢ ᱨᱟᱡᱽ ᱵᱷᱟᱥᱟ ᱵᱟᱭ ᱵᱮᱱᱟᱣ ᱫᱟᱲᱮ ᱟᱠᱟᱣᱫᱟ᱾ ᱢᱮᱱᱠᱷᱟᱱ ᱱᱚᱣᱟ ᱛᱮᱦᱮᱧ ᱵᱟᱝ ᱵᱮᱱᱟᱣ ᱟᱠᱟᱱ ᱛᱮ ᱟᱹᱫᱤᱵᱟᱹᱥᱤ ᱠᱚ ᱟᱹᱰᱤ ᱟᱵᱚ ᱫᱩᱠ ᱦᱟᱨᱠᱮᱛ ᱨᱮ ᱢᱮᱱᱟᱜ ᱟᱠᱟᱫ ᱵᱚᱱᱟ᱾ ᱟᱨᱦᱚᱸ ᱱᱚᱣᱟ ᱛᱟᱭᱚᱢ ᱱᱚᱣᱟ ᱞᱤᱧ ᱢᱮᱱᱟ ᱡᱮ ᱛᱮᱦᱮᱧ ᱱᱩᱭ ᱡᱮᱮᱢᱮᱢ ᱥᱚᱨᱠᱟᱨ ᱜᱮ ᱡᱟᱦᱟᱸ ᱟᱵᱚᱭᱤᱡ ᱥᱤᱫᱚ ᱠᱟᱹᱱᱦᱩ ᱨᱤᱱᱤᱡ ᱵᱚᱝᱥᱚᱡᱽ ᱨᱟᱢᱮᱥᱣᱚᱨ ᱢᱩᱨᱢᱩ, ᱱᱩᱭᱟᱜ ᱦᱚᱛᱛᱟ ᱦᱩᱭᱮᱱᱟ, ᱢᱮᱱᱠᱷᱟᱱ ᱥᱤᱵᱤᱟᱭ ᱡᱟᱸᱪ ᱟᱫᱮᱥ ᱠᱟᱛᱮᱫ, ᱢᱮᱱᱠᱷᱟᱱ ᱚᱱᱟ ᱥᱤᱵᱤᱟᱭ ᱡᱟᱸᱪ ᱫᱚ ᱱᱤᱛ ᱫᱷᱟᱹᱵᱤᱡ ᱵᱟᱭ ᱦᱩᱭ ᱞᱮᱱᱟ᱾ ᱢᱮᱱᱠᱷᱟᱱ ᱛᱮᱦᱮᱧ ᱥᱤᱫᱚ ᱠᱟᱹᱱᱦᱩ ᱵᱚᱝᱥᱚᱡᱽ ᱨᱮᱜᱮ ᱛᱮᱦᱮᱧ ᱱᱚᱜᱼᱚᱭ ᱱᱚᱝᱠᱟ ᱚᱱᱱᱟᱭ ᱚᱛᱛᱟᱪᱟᱨ ᱦᱩᱭᱩᱜ ᱠᱟᱱᱟ, ᱪᱮᱫ ᱦᱚᱸ ᱱᱩᱭ ᱥᱚᱨᱠᱟᱨ ᱮᱠᱥᱚᱱ ᱜᱮ ᱵᱟᱭ ᱦᱟᱛᱟᱣᱮᱜᱼᱟ᱾ ᱢᱮᱱᱠᱷᱟᱱ ᱟᱢ ᱟᱫᱢᱤ ᱪᱮᱛᱟᱱ ᱨᱮᱫᱚ ᱮᱱᱠᱷᱟᱱ ᱪᱮᱫ ᱱᱩᱭ ᱥᱩᱨᱚᱠᱠᱷᱟᱭ ᱮᱢᱟ ᱵᱚᱱᱟ? ᱟᱫᱚ ᱛᱮᱦᱮᱧ ᱱᱚᱣᱟ ᱟᱡᱟᱜ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱱᱩᱭ ᱫᱚ ᱛᱮᱦᱮᱧ ᱨᱟᱭᱨᱚᱝᱯᱩᱨ ᱦᱤᱡᱩᱜ ᱫᱚ ᱠᱚᱲᱟᱭ ᱵᱤᱨᱳᱫᱷᱮᱜᱼᱟ᱾ ᱟᱨ ᱛᱮᱦᱮᱧ ᱡᱩᱫᱤ ᱟᱥᱮᱠᱟ ᱱᱩᱭᱮ ᱱᱮᱣᱛᱟ ᱟᱠᱟᱫᱮᱭᱟ, ᱱᱩᱭ ᱦᱚᱸ ᱟᱡ ᱥᱯᱚᱥᱴᱚᱭ ᱢᱟ, ᱛᱮᱦᱮᱧ ᱫᱚ ᱪᱮᱫ ᱠᱷᱟᱹᱛᱤᱨ ᱩᱱᱤ ᱟᱡ ᱮ ᱱᱮᱣᱛᱟ ᱠᱮᱫᱮᱭᱟ? ᱱᱩᱠᱩ ᱠᱚ ᱧᱩᱛᱩᱢ ᱛᱮ ᱜᱚᱜᱚᱡ ᱠᱟᱹᱢᱤ ᱨᱮᱜᱮ ᱢᱮᱱᱟᱭᱟ᱾ ᱵᱟᱨᱭᱟ ᱴᱨᱟᱥᱴ ᱵᱮᱱᱟᱣ ᱟᱥᱮᱠᱟ ᱫᱚ ᱟᱹᱫᱤᱵᱟᱹᱥᱤ ᱜᱚᱜᱚᱡ ᱠᱟᱹᱢᱤ ᱨᱮ ᱜᱚᱲᱚ ᱢᱮᱱᱟᱭᱟ᱾ ᱩᱱᱠᱩ ᱫᱚ ᱥᱚᱦᱚᱡᱚᱜ ᱞᱟᱹᱜᱤᱫ ᱛᱮ 100 ᱠᱨᱳᱲ ᱩᱱᱠᱩᱣᱟᱜ ᱯᱷᱤᱠᱥᱰ ᱰᱤᱯᱚᱡᱤᱴ ᱛᱟᱦᱮᱱᱟ, ᱢᱮᱱᱠᱷᱟᱱ ᱛᱮᱦᱮᱧ ᱱᱚᱣᱟ ᱦᱚᱸ ᱩᱱᱤ ᱵᱟᱭ ᱵᱮᱱᱟᱣ ᱫᱟᱲᱮ ᱟᱠᱟᱣᱫᱟ᱾ ᱛᱮᱦᱮᱧ ᱩᱱᱠᱩ ᱚᱱᱟᱛᱮ ᱨᱮᱸᱜᱮᱡ ᱚᱨᱮᱡ ᱢᱟᱲᱟᱝ ᱠᱷᱚᱱ ᱦᱚᱸ ᱟᱨᱦᱚᱸ ᱟᱹᱰᱤ ᱚᱵᱚᱥᱛᱟ ᱨᱮ ᱢᱮᱱᱟᱜ ᱠᱚᱣᱟ᱾ ᱟᱫᱚ ᱱᱚᱜᱼᱚᱭ ᱱᱚᱝᱠᱟᱱ ᱱᱩᱭᱟᱜ ᱠᱟᱹᱢᱤ ᱦᱚᱨᱟ ᱛᱟᱦᱮᱱ ᱠᱟᱱᱟ, ᱚᱱᱟᱛᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱱᱩᱭᱟᱜ ᱨᱟᱭᱨᱚᱝᱯᱩᱨ ᱦᱤᱡᱩᱜ ᱫᱚ ᱠᱚᱲᱟᱭ ᱵᱤᱨᱳᱫᱷᱮᱜᱼᱟ᱾ ᱟᱨ ᱛᱮᱦᱮᱧ ᱡᱩᱫᱤ ᱟᱥᱮᱠᱟ ᱱᱩᱭᱮ ᱱᱮᱣᱛᱟ ᱟᱠᱟᱫᱮᱭᱟ, ᱱᱩᱭ ᱦᱚᱸ ᱟᱡ ᱥᱯᱚᱥᱴᱚᱭ ᱢᱟ, ᱛᱮᱦᱮᱧ ᱫᱚ ᱪᱮᱫ ᱠᱷᱟᱹᱛᱤᱨ ᱩᱱᱤ ᱟᱡ ᱮ ᱱᱮᱣᱛᱟ ᱠᱮᱫᱮᱭᱟ? ᱛᱮᱦᱮᱧ ᱟᱹᱫᱤᱵᱟᱹᱥᱤ ᱜᱚᱜᱚᱡ ᱠᱟᱹᱢᱤ ᱨᱮᱜᱮ ᱢᱮᱱᱟᱭᱟ, ᱮᱱᱠᱷᱟᱱ ᱪᱮᱫ ᱟᱥᱮᱠᱟ ᱫᱚ ᱟᱹᱫᱤᱵᱟᱹᱥᱤ ᱜᱚᱜᱚᱡ ᱠᱟᱹᱢᱤ ᱨᱮ ᱜᱚᱲᱚ ᱢᱮᱱᱟᱭᱟ? ᱮᱱᱠᱷᱟᱱ ᱱᱩᱭ ᱡᱮᱢᱮᱢ ᱪᱮ ᱥᱤᱵᱩ ᱥᱚᱨᱮᱱᱤᱡ, ᱱᱩᱭ ᱫᱚ ᱢᱤᱫᱴᱟᱝ ᱵᱤ ᱴᱤᱢ ᱞᱮᱠᱟᱛᱮᱭ ᱠᱟᱹᱢᱤ ᱠᱟᱱᱟ᱾ ᱛᱮᱦᱮᱧ ᱱᱩᱠᱩ ᱡᱟᱦᱟᱸ ᱠᱟᱛᱷᱟ ᱟᱵᱚ ᱛᱟᱞᱟ ᱨᱮᱠᱚ ᱨᱚᱲᱮᱜᱼᱟ, ᱡᱚᱱᱛᱟ ᱛᱟᱞᱟᱨᱮ, ᱡᱮ ᱟᱥᱮᱠᱟ ᱫᱚ ᱢᱤᱫᱴᱟᱝ ᱱᱚᱱ ᱯᱚᱞᱤᱴᱤᱠᱟᱞ ᱥᱚᱝᱜᱚᱴᱷᱚᱱ ᱠᱟᱱᱟ ᱟᱨ ᱱᱩᱭ ᱫᱚ ᱥᱚᱢᱟᱡᱽ ᱨᱮ ᱵᱟᱭ ᱨᱟᱡᱽᱱᱤᱛᱤᱭᱟ, ᱢᱮᱱᱠᱷᱟᱱ ᱛᱮᱦᱮᱧ ᱥᱚᱢᱟᱡᱽ ᱨᱮᱱᱟᱜ ᱜᱟᱞᱢᱟᱨᱟᱣ ᱤᱫᱤ ᱠᱟᱛᱮ ᱪᱮᱫᱟᱜ ᱛᱮᱦᱮᱧ ᱱᱩᱭ ᱨᱟᱡᱽᱱᱤᱛᱤᱠ ᱦᱚᱲ ᱱᱚᱰᱮ ᱟᱡ ᱮ ᱱᱮᱣᱛᱟᱭᱮ ᱠᱟᱱᱟ? ᱟᱨ ᱱᱩᱭ ᱨᱟᱡᱽᱱᱤᱛᱤᱠ ᱦᱚᱲ ᱱᱚᱰᱮ ᱢᱤᱫᱴᱤᱡ ᱯᱟᱨᱴᱤ ᱥᱩᱢᱩᱝ ᱪᱮᱫᱟᱜ? ᱮᱱᱠᱷᱟᱱ ᱱᱚᱰᱮ ᱠᱷᱚᱱ ᱵᱟᱰᱟᱭᱚᱜ ᱠᱟᱱᱟ ᱡᱮ ᱛᱮᱦᱮᱧ ᱱᱩᱭ ᱫᱚ ᱡᱮᱢᱮᱢᱟᱜ ᱵᱷᱳᱴ ᱵᱮᱝᱠ ᱵᱮᱱᱟᱣ ᱞᱟᱹᱜᱤᱫ ᱛᱮ ᱟᱨ ᱢᱟᱲᱟᱝ ᱨᱮ ᱱᱚᱜᱼᱚᱭ ᱵᱷᱳᱴ 2024 ᱨᱮ ᱥᱮᱴᱮᱨᱚᱜ ᱠᱟᱨᱚᱱ ᱛᱮ ᱛᱮᱦᱮᱧ ᱱᱩᱭ ᱫᱚᱭ ᱱᱮᱣᱛᱟ ᱟᱠᱟᱫᱮᱭᱟ᱾ ᱟᱨ ᱱᱚᱰᱮ ᱟᱡᱟᱜ ᱱᱚᱣᱟ ᱡᱮᱢᱮᱢ ᱨᱮᱱᱟᱜ ᱨᱟᱡᱽᱱᱤᱛᱤ ᱪᱚᱢᱠᱟᱣ ᱞᱟᱹᱜᱤᱫ ᱱᱩᱭ ᱫᱚ ᱱᱚᱰᱮ ᱱᱮᱣᱛᱟ ᱟᱠᱟᱫᱮᱭᱟ᱾ ᱟᱨ ᱱᱩᱠᱩ ᱡᱟᱦᱟᱸ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱧᱩᱛᱩᱢ ᱛᱮ ᱡᱟᱦᱟᱸ ᱠᱟᱹᱢᱤᱭᱟᱹ ᱠᱚ ᱢᱮᱱᱟᱜ ᱠᱚᱣᱟ, ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ, ᱱᱩᱠᱩ ᱦᱚᱸ ᱟᱞᱮ ᱞᱮ ᱵᱤᱨᱳᱫᱮᱫ ᱠᱚᱣᱟ᱾ ᱠᱟᱨᱚᱱ ᱛᱮᱦᱮᱧ ᱱᱚᱜᱼᱚᱭ ᱡᱟᱦᱟᱸ ᱟᱹᱫᱤᱵᱟᱹᱥᱤᱭᱟᱜ ᱵᱟᱧᱪᱟᱣ ᱧᱩᱛᱩᱢ ᱛᱮ ᱱᱩᱠᱩᱣᱟᱜ ᱠᱟᱹᱢᱤ ᱦᱚᱨᱟ ᱪᱮᱫ ᱦᱚᱸ ᱵᱟᱭ ᱧᱮᱞᱚᱜ ᱠᱟᱱᱟ, ᱢᱮᱱᱠᱷᱟᱱ ᱛᱮᱦᱮᱧ ᱱᱚᱣᱟ ᱡᱟᱦᱟᱸ ᱟᱠᱚᱣᱟᱜ ᱯᱨᱳᱜᱨᱟᱢ, ᱱᱚᱣᱟ ᱯᱨᱳᱜᱨᱟᱢ ᱠᱷᱚᱱ ᱫᱚ ᱱᱚᱣᱟ ᱜᱮ ᱵᱟᱰᱟᱭᱚᱜ ᱠᱟᱱᱟ ᱡᱮ ᱛᱮᱦᱮᱧ ᱱᱩᱭ ᱫᱚ ᱡᱮᱢᱮᱢᱟᱜ ᱵᱷᱳᱴ ᱵᱮᱝᱠ ᱵᱮᱱᱟᱣ ᱞᱟᱹᱜᱤᱫ ᱛᱮ ᱟᱨ ᱢᱟᱲᱟᱝ ᱨᱮ ᱱᱚᱜᱼᱚᱭ ᱵᱷᱳᱴ 2024 ᱨᱮ ᱥᱮᱴᱮᱨᱚᱜ ᱠᱟᱨᱚᱱ ᱛᱮ ᱛᱮᱦᱮᱧ ᱱᱩᱭ ᱫᱚᱭ ᱱᱮᱣᱛᱟ ᱟᱠᱟᱫᱮᱭᱟ᱾ ᱟᱨ ᱱᱚᱰᱮ ᱟᱡᱟᱜ ᱱᱚᱣᱟ ᱡᱮᱢᱮᱢ ᱨᱮᱱᱟᱜ ᱨᱟᱡᱽᱱᱤᱛᱤ ᱪᱚᱢᱠᱟᱣ ᱞᱟᱹᱜᱤᱫ ᱱᱩᱭ ᱫᱚ ᱱᱚᱰᱮ ᱱᱮᱣᱛᱟ ᱟᱠᱟᱫᱮᱭᱟ᱾ ᱟᱨ ᱱᱩᱠᱩ ᱡᱟᱦᱟᱸ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱧᱩᱛᱩᱢ ᱛᱮ ᱡᱟᱦᱟᱸ ᱠᱟᱹᱢᱤᱭᱟᱹ ᱠᱚ ᱢᱮᱱᱟᱜ ᱠᱚᱣᱟ, ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ, ᱱᱩᱠᱩ ᱦᱚᱸ ᱟᱞᱮ ᱞᱮ ᱵᱤᱨᱳᱫᱮᱫ ᱠᱚᱣᱟ᱾ ᱠᱟᱨᱚᱱ ᱛᱮᱦᱮᱧ ᱱᱚᱜᱼᱚᱭ ᱡᱟᱦᱟᱸ ᱟᱹᱫᱤᱵᱟᱹᱥᱤᱭᱟᱜ ᱵᱟᱧᱪᱟᱣ ᱧᱩᱛᱩᱢ ᱛᱮ ᱱᱩᱠᱩᱣᱟᱜ ᱠᱟᱹᱢᱤ ᱦᱚᱨᱟ ᱪᱮᱫ ᱦᱚᱸ ᱵᱟᱭ ᱧᱮᱞᱚᱜ ᱠᱟᱱᱟ, ᱢᱮᱱᱠᱷᱟᱱ ᱛᱮᱦᱮᱧ ᱱᱚᱣᱟ ᱡᱟᱦᱟᱸ ᱟᱠᱚᱣᱟᱜ ᱯᱨᱳᱜᱨᱟᱢ, ᱱᱚᱣᱟ ᱯᱨᱳᱜᱨᱟᱢ ᱠᱷᱚᱱ ᱫᱚ ᱱᱚᱣᱟ ᱜᱮ ᱵᱟᱰᱟᱭᱚᱜ ᱠᱟᱱᱟ ᱡᱮ ᱛᱮᱦᱮᱧ ᱱᱚᱣᱟ ᱫᱚ ᱥᱟᱢᱟᱡᱤᱠ ᱯᱨᱳᱜᱨᱟᱢ ᱫᱚ ᱵᱟᱝ ᱠᱟᱱᱟ, ᱱᱚᱣᱟ ᱫᱚ ᱨᱟᱡᱽᱱᱤᱛᱤ ᱯᱨᱳᱜᱨᱟᱢ ᱞᱮᱠᱟ ᱜᱮ ᱵᱩᱡᱷᱟᱹᱜ ᱠᱟᱱᱟ᱾ ᱟᱫᱚ ᱚᱱᱟᱛᱮ ᱱᱩᱠᱩ ᱦᱚᱸ ᱟᱞᱮ ᱠᱚᱲᱟ ᱞᱮ ᱱᱤᱱᱫᱟᱹᱭᱮᱫ ᱠᱚᱣᱟ ᱟᱨ ᱞᱮ ᱵᱤᱨᱳᱫᱮᱫ ᱠᱚᱣᱟ ᱡᱮ ᱛᱮᱦᱮᱧ ᱟᱯᱮ ᱱᱤᱛᱚᱝ ᱡᱟᱦᱟᱸ ᱟᱵᱚ ᱥᱟᱢᱟᱝ ᱨᱮ ᱡᱟᱦᱟᱸ ᱵᱤᱯᱚᱫ ᱠᱚ ᱥᱟᱢᱟᱝ ᱟᱠᱟᱱᱟ, ᱱᱚᱣᱟ ᱤᱫᱤ ᱠᱟᱛᱮ ᱢᱮᱱᱠᱷᱟᱱ ᱟᱯᱮᱭᱟᱜ ᱟᱲᱟᱝ ᱜᱮ ᱵᱟᱝ ᱚᱰᱚᱠᱚᱜ ᱠᱟᱱᱟ᱾ ᱡᱮ ᱱᱤᱛ ᱡᱩᱫᱤ ᱟᱵᱚ ᱱᱩᱠᱩ ᱠᱩᱲᱢᱤ ᱢᱟᱦᱟᱛᱚ ᱠᱚ ᱱᱩᱠᱩ ᱠᱚ ᱟᱹᱫᱤᱵᱟᱹᱥᱤᱜᱼᱟ, ᱮᱱᱠᱷᱟᱱ ᱟᱵᱚᱣᱟᱜ ᱡᱟᱦᱟᱸ ᱚᱞᱚᱜ ᱯᱟᱲᱦᱟᱣ ᱨᱮᱱᱟᱜ ᱡᱩᱲᱩ, ᱪᱟᱹᱠᱨᱤ ᱱᱩᱠᱨᱤ ᱨᱮᱱᱟᱜ ᱡᱩᱲᱩ ᱟᱨ ᱡᱟᱦᱟᱸ ᱜᱮ ᱵᱷᱳᱴ ᱨᱮ ᱛᱤᱸᱜᱩᱱ ᱨᱮᱱᱟᱜ ᱡᱩᱲᱩ, ᱱᱚᱣᱟ ᱥᱟᱱᱟᱢ ᱵᱚᱱ ᱨᱮᱡ ᱦᱚᱪᱚᱜᱼᱟ᱾ ᱪᱮᱠᱟᱛᱮ ᱟᱠᱚ ᱠᱷᱚᱱ ᱫᱚ ᱟᱵᱚ ᱫᱚ ᱟᱹᱰᱤ ᱵᱚᱱ ᱞᱟᱛᱟᱨ ᱜᱮᱭᱟ, ᱟᱹᱰᱤ ᱵᱚᱱ ᱠᱚᱢᱡᱳᱨ ᱜᱮᱭᱟ ᱵᱩᱫᱷᱤ ᱨᱮ, ᱜᱮᱭᱟᱱ ᱨᱮ, ᱚᱞ ᱨᱮ, ᱯᱟᱲᱦᱟᱣ ᱨᱮ᱾ ᱢᱮᱱᱠᱷᱟᱱ ᱛᱮᱦᱮᱧ ᱟᱵᱚ ᱧᱩᱛᱩᱢ ᱛᱮ ᱡᱟᱦᱟᱸ ᱛᱤᱱᱟᱹᱜ ᱮᱥᱴᱤ ᱧᱩᱛᱩᱢ ᱛᱮ ᱨᱤᱡᱟᱨᱵᱷ ᱥᱤᱴ ᱢᱮᱱᱟᱜᱼᱟ, ᱩᱱᱠᱩ ᱟᱠᱚ ᱜᱮᱠᱚ ᱟᱯᱱᱟᱨᱟ᱾ ᱢᱮᱱᱠᱷᱟᱱ ᱛᱮᱦᱮᱧ ᱚᱱᱟ ᱡᱟᱭᱜᱟ ᱨᱮ ᱱᱚᱣᱟ ᱨᱮᱱᱟᱜ इस चैनल पर नया है तो चैनल को सब्सक्राइब और पेज को फॉलो करके हमारे साथ जुड़े रहे। सेंगेल जोहार।